ᱡᱚᱦᱟᱨ ᱜᱮ ᱥᱟᱱᱟᱢ ᱠᱚ᱾ ᱱᱤᱭᱟᱹ ANH news Bihar ᱪᱮᱱᱮᱞ ᱛᱟᱞᱟᱨᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱥᱟᱞ ᱨᱮᱱᱟᱜ ᱟᱠᱷᱨᱤ ᱫᱤᱱ ᱠᱟᱱᱟ᱾ ᱛᱮᱦᱮᱧ 31 ᱰᱤᱥᱮᱢᱵᱚᱨ ᱧᱤᱫᱟᱹ ᱵᱷᱤᱰᱤᱭᱳᱧ ᱵᱮᱱᱟᱣ ᱠᱟᱱᱟ᱾ ᱡᱤᱛᱱᱟ ᱵᱷᱤ ᱤᱧ ᱨᱮᱱ ᱥᱟᱵᱥᱠᱨᱟᱭᱵᱟᱨ ᱦᱮᱱᱟᱜ ᱯᱮᱭᱟ ᱟᱨ ᱟᱯᱮ ᱠᱚ ᱟᱹᱰᱤᱧ ᱥᱟᱨᱦᱟᱣ ᱯᱮᱭᱟ᱾ ᱱᱤᱭᱟᱹ ᱪᱮᱱᱮᱞ ᱵᱮᱱᱟᱣ ᱞᱮᱱᱟ 2022 ᱟᱨ 16 ᱟᱜᱚᱥᱴ ᱚᱱᱠᱟ ᱠᱩᱪ ᱵᱮᱱᱟᱣ ᱞᱮᱱᱟ᱾ ᱟᱨ ᱛᱮᱦᱮᱧ ᱦᱩᱭᱩᱜ ᱠᱟᱱᱟ 2024 ᱟᱨ 31 ᱰᱤᱥᱮᱢᱵᱚᱨ, ᱵᱚᱞᱮ ᱥᱟᱞ ᱨᱮᱱᱟᱜ ᱟᱠᱷᱨᱤ ᱧᱤᱫᱟᱹ᱾ ᱛᱮᱦᱮᱧ ᱡᱤᱛᱱᱟ ᱵᱷᱤ ᱤᱧ ᱥᱟᱨᱦᱟᱣᱮᱫ ᱯᱮᱭᱟ, ᱡᱤᱛᱱᱟ ᱵᱷᱤ ᱤᱧ ᱨᱮᱱ ᱥᱟᱵᱥᱠᱨᱟᱭᱵᱟᱨ ᱦᱮᱱᱟᱜ ᱯᱮᱭᱟ, ᱡᱮ ᱵᱚᱞᱮ 2-2.5 ᱥᱟᱞ ᱛᱮ ᱟᱱᱫᱟᱨ ᱨᱮ ᱟᱯᱮ 3034, 3500 ᱠᱩᱪ ᱯᱮ ᱚᱱᱠᱟ ᱠᱩᱞᱟᱹᱣ ᱞᱟᱹᱜᱤᱫ ᱯᱮ ᱥᱟᱵᱥᱠᱨᱟᱭᱵᱟᱨ, ᱚᱱᱟ ᱞᱟᱹᱜᱤᱫ ᱟᱹᱰᱤ ᱥᱟᱨᱦᱟᱣ ᱟᱨ ᱜᱩᱱ ᱢᱟᱱ ᱡᱚᱦᱟᱨᱤᱧ ᱪᱟᱞ ᱟᱯᱮ ᱠᱟᱱᱟ᱾ ᱚᱱᱠᱟ ᱜᱮ ᱦᱤᱡᱩᱜ ᱠᱟᱱ 2025 ᱨᱮ ᱚᱱᱠᱟ ᱜᱮ ᱥᱟᱯᱳᱨᱴᱚᱜ ᱛᱟᱵᱚᱱ ᱯᱮ, ᱚᱱᱠᱟ ᱜᱮ ᱜᱚᱲᱚᱜ ᱛᱟᱵᱚᱱ ᱯᱮ᱾ ᱱᱤᱭᱟᱹ ᱵᱤᱦᱟᱨ ᱨᱮᱱᱟᱜ ᱪᱮᱱᱮᱞ ᱥᱟᱯᱳᱨᱴᱟᱜ ᱯᱮ᱾ ᱚᱱᱟᱛᱮ ᱥᱟᱯᱳᱨᱴ ᱞᱮᱱᱠᱷᱟᱱ ᱱᱟᱥᱮᱭᱟᱜ ᱢᱤᱫᱴᱮᱱ ᱵᱤᱦᱟᱨ ᱨᱮ ᱤᱧ ᱜᱤᱧ ᱟᱢᱫᱟᱡᱚᱜ ᱠᱟᱱᱟ, ᱟᱨ ᱚᱱᱠᱟᱱ ᱠᱚ ᱢᱮᱱᱟᱜ ᱠᱚ ᱠᱷᱟᱡ ᱫᱚ ᱩᱱᱟᱹᱜ ᱵᱟᱠᱚ ᱨᱚᱲ ᱮᱫᱟ, ᱩᱱᱟᱹᱜ ᱚᱱᱠᱟ ᱥᱟᱣᱟᱞ ᱥᱚᱢᱟᱡᱽ ᱵᱟᱨᱮᱛᱮ ᱥᱮ ᱥᱚᱢᱟᱡᱽ ᱯᱨᱚᱛᱤ ᱛᱮ ᱵᱟᱠᱚ ᱫᱚᱦᱚᱭᱮᱫᱟ᱾ ᱤᱧ ᱱᱟᱥᱮ ᱢᱚᱱᱳᱵᱚᱞ ᱯᱮ ᱵᱟᱲᱦᱟᱣ ᱛᱤᱧ ᱠᱷᱟᱡ ᱫᱚ ᱵᱟᱥ ᱞᱟᱭᱤᱠ ᱟᱨ ᱥᱟᱵᱥᱠᱨᱟᱭᱤᱵ ᱛᱮ ᱱᱤᱭᱟᱹᱧ ᱠᱷᱚᱡᱚᱜ ᱠᱟᱱᱟ ᱟᱯᱮ ᱠᱚᱴᱷᱮᱡ, ᱟᱨ ᱜᱚᱲᱚ ᱥᱟᱯᱳᱨᱴ ᱤᱧ ᱠᱷᱚᱡᱚᱜ ᱠᱟᱱᱟ ᱟᱯᱮ ᱴᱷᱮᱡ᱾ ᱱᱤᱭᱟᱹ ᱜᱮ ᱤᱧᱟᱹᱜ ᱠᱳᱥᱤᱥ ᱛᱟᱦᱮᱱᱟ, ᱥᱚᱢᱟᱡᱽ ᱯᱨᱚᱛᱤ ᱡᱟᱦᱟᱱᱟᱜ ᱥᱟᱣᱟᱞ ᱥᱮ ᱟᱭᱢᱟ ᱞᱮᱠᱟᱱ ᱟᱵᱚ ᱥᱚᱢᱟᱡᱽ ᱛᱟᱞᱟᱨᱮ ᱮᱴᱮᱨ ᱦᱮᱸᱰᱮᱡ ᱦᱩᱭᱩᱜ ᱠᱟᱱᱟ, ᱟᱭᱢᱟ ᱞᱮᱠᱟᱱ ᱜᱷᱚᱴᱱᱟ ᱦᱩᱭᱩᱜ ᱠᱟᱱᱟ, ᱟᱭᱢᱟ ᱞᱮᱠᱟᱱ ᱠᱚᱢᱡᱳᱨᱤ ᱢᱮᱱᱟᱜ ᱛᱟᱵᱚᱱᱟ, ᱟᱭᱢᱟ ᱞᱮᱠᱟᱱᱟᱜ ᱵᱮᱥ ᱵᱟᱹᱲᱤᱡ ᱢᱮᱱᱟᱜ ᱛᱟᱵᱚᱱᱟ, ᱟᱭᱢᱟ ᱞᱮᱠᱟᱱ ᱵᱟᱹᱲᱤᱡ ᱦᱩᱭᱩᱜ ᱠᱟᱱᱟ, ᱢᱚᱡᱽ ᱦᱩᱭᱩᱜ ᱠᱟᱱᱟ᱾ ᱟᱫᱚ ᱚᱱᱟ ᱠᱚ ᱟᱛᱟᱝ ᱨᱟᱠᱟᱵ ᱞᱟᱹᱜᱤᱫ ᱛᱮ ᱤᱧ ᱜᱚᱲᱚ ᱤᱢᱟᱹᱧ ᱯᱮ᱾ ᱪᱮᱫᱟᱜ ᱱᱤᱛᱚᱜ ᱤᱧ ᱧᱮᱞ ᱮᱫᱟ ᱥᱚᱢᱟᱡᱽ ᱛᱟᱞᱟᱨᱮ ᱟᱭᱢᱟ ᱞᱮᱠᱟᱱ ᱢᱚᱡᱽ ᱦᱚᱸ ᱦᱩᱭᱩᱜ ᱠᱟᱱᱟ, ᱵᱟᱹᱲᱤᱡ ᱦᱚᱸ ᱦᱩᱭᱩᱜ ᱠᱟᱱᱟ, ᱞᱮᱠᱤᱱ ᱟᱯᱮ ᱥᱟᱯᱳᱨᱴ ᱯᱮ ᱤᱢᱟᱹᱧ ᱠᱷᱟᱡ ᱟᱨ ᱛᱮᱫ ᱟᱨ ᱯᱮ ᱤᱢᱟᱹᱧ ᱮᱢ ᱠᱟᱣᱫᱤᱧ ᱛᱮ ᱱᱤᱱᱟᱹᱜ ᱦᱟᱹᱵᱤᱡ ᱢᱤᱱᱟᱹᱧᱟ, ᱥᱮ ᱱᱤᱱᱟᱹᱜ ᱦᱟᱹᱵᱤᱡ ᱤᱧ ᱨᱚᱲ ᱨᱮᱱᱟᱜ ᱮᱠᱥᱯᱤᱨᱤᱭᱮᱱᱥ ᱦᱮᱱᱟᱜ ᱛᱤᱧᱟᱹ, ᱠᱩᱪ ᱤᱧ ᱨᱚᱲ ᱫᱟᱲᱮᱭᱟᱜ ᱠᱟᱱᱟ᱾ ᱞᱟᱦᱟᱛᱮ ᱡᱚᱵ ᱵᱷᱤᱰᱤᱭᱳᱧ ᱵᱮᱱᱟᱣᱮᱫ ᱛᱟᱦᱮᱸᱜᱼᱟ, ᱩᱱ ᱡᱚᱠᱷᱮᱡ ᱨᱚᱲ ᱦᱚᱸ ᱵᱟᱹᱧ ᱨᱚᱲ ᱫᱟᱲᱮᱭᱟᱜ ᱠᱟᱱ ᱛᱟᱦᱮᱸᱜᱼᱟ᱾ ᱤᱭᱩᱴᱩᱵᱽ ᱛᱟᱞᱟᱨᱮ ᱪᱮᱫ ᱞᱮᱠᱟᱧ ᱨᱚᱲᱟ, ᱪᱮᱫ ᱞᱮᱠᱟ ᱟᱜᱮ ᱤᱧᱟᱹᱜ ᱠᱟᱛᱷᱟ ᱠᱚ ᱠᱩᱥᱤᱭᱟᱛᱤᱧᱟ ᱥᱮ ᱵᱟᱠᱚ ᱠᱩᱥᱤᱭᱟᱛᱤᱧᱟ, ᱮᱱᱦᱚᱧ ᱨᱚᱲᱮᱫ ᱛᱟᱦᱮᱸᱜᱼᱟ, ᱫᱷᱤᱨᱮ ᱫᱷᱤᱨᱮ ᱛᱮ ᱟᱯᱮ ᱤᱧᱟᱹᱜ ᱠᱟᱛᱷᱟ ᱯᱮ ᱠᱩᱥᱤᱭᱟᱛᱤᱧ ᱠᱟᱱᱟ, ᱚᱱᱟ ᱛᱮᱜᱮ ᱱᱤᱛᱚᱜ 3400, 3500 ᱥᱟᱵᱥᱠᱨᱟᱭᱵᱟᱨ ᱦᱮᱱᱟᱜ ᱯᱮᱭᱟ ᱤᱭᱩᱴᱩᱵᱽ ᱨᱮ᱾ ᱚᱱᱟ ᱫᱚ ᱟᱹᱰᱤ ᱥᱟᱨᱦᱟᱣ, ᱜᱩᱱ ᱢᱟᱱᱟᱣ, ᱡᱚᱦᱟᱨᱤᱧ ᱪᱟᱞ ᱟᱯᱮ ᱠᱟᱱᱟ᱾ ᱵᱟᱨ ᱵᱟᱨ ᱱᱤᱭᱟᱹ ᱠᱟᱛᱷᱟᱧ ᱨᱚᱲᱟ, ᱪᱮᱫᱟᱜ ᱟᱯᱮ ᱥᱚᱢᱟᱡᱽ ᱨᱮ ᱦᱚᱛᱮ ᱛᱮᱜᱮ ᱱᱤᱭᱟᱹ ᱤᱭᱟᱹ ᱛᱟᱠ ᱫᱚᱧ ᱯᱳᱸᱣᱪᱷᱟᱹᱣ ᱠᱟᱱᱟ, 3000 ᱯᱞᱟᱥ ᱢᱮᱱᱟᱜ ᱯᱮᱭᱟ ᱥᱟᱵᱥᱠᱨᱟᱭᱵᱟᱨ᱾ ᱚᱱᱟᱛᱮ ᱟᱨᱦᱚᱸ ᱜᱚᱲᱚ ᱥᱟᱯᱳᱨᱴ ᱤᱧ ᱠᱷᱚᱡᱚᱜᱼᱟ, ᱟᱨ ᱱᱤᱭᱟᱹ ᱪᱮᱱᱮᱞ ᱞᱟᱹᱴᱩᱭ ᱛᱟᱵᱚᱱ ᱯᱮ ᱵᱤᱦᱟᱨ ᱨᱮᱱᱟᱜ ᱥᱮ᱾ ᱟᱨ ᱤᱧ ᱡᱚ ᱤᱧᱟᱹᱜ ᱛᱤᱱᱟᱹᱜ ᱛᱷᱚᱲᱟ ᱜᱟᱱ ᱤᱧᱟᱹᱜ ᱢᱮᱱᱟᱜ ᱛᱤᱧᱟᱹ ᱵᱚᱞᱮ ᱜᱮᱭᱟᱱ, ᱚᱱᱟ ᱚᱱᱩᱥᱟᱨ ᱛᱮ ᱟᱯᱮ ᱦᱚᱸᱧ ᱩᱫᱩᱜ ᱞᱟᱹᱭ ᱟᱯᱮ ᱠᱟᱱᱟ ᱥᱮ ᱠᱟᱛᱷᱟᱧ ᱨᱚᱲ ᱮᱫᱟ᱾ ᱟᱨ ᱟᱯᱮ ᱦᱚᱸ ᱚᱱᱠᱟ ᱜᱮᱯᱮ, ᱟᱯᱮ ᱥᱟᱯᱳᱨᱴ ᱤᱫᱤᱧ ᱠᱟᱱᱟ, ᱟᱨ ᱵᱟᱲᱟᱭ ᱠᱟᱹᱱᱟᱹᱧ ᱤᱧ ᱟᱯᱮ ᱥᱟᱯᱳᱨᱴ ᱤᱧ ᱜᱮᱭᱟ᱾ ᱟᱨ ᱡᱤᱛᱱᱟ ᱵᱷᱤ ᱤᱧ ᱨᱮᱱ ᱵᱤᱨᱳᱫᱷ ᱦᱮᱡ ᱠᱚᱧ ᱨᱚᱲᱮᱫ ᱠᱟᱱ ᱠᱷᱟᱡ, ᱵᱤᱨᱳᱫᱷᱤ ᱫᱚᱞ ᱦᱚᱸ ᱢᱮᱱᱟᱜ ᱠᱚᱜᱮᱭᱟ, ᱩᱱᱠᱩ ᱦᱚᱸᱧ ᱥᱟᱨᱦᱟᱣ ᱠᱚᱣᱟ᱾ ᱪᱮᱫᱟᱜ? ᱩᱱᱠᱩ ᱫᱚ ᱟᱹᱰᱤ ᱢᱚᱡᱽ ᱦᱚᱲ ᱠᱟᱱᱟ ᱠᱚ ᱤᱧ ᱨᱮᱱ ᱫᱚ᱾ ᱚᱠᱚᱭ ᱠᱚ ᱤᱧ ᱠᱚ ᱵᱤᱨᱳᱫᱷ ᱫᱤᱧᱟᱹ, ᱚᱠᱚᱭ ᱠᱚ ᱮᱜᱮᱨ ᱫᱤᱧᱟᱹ, ᱟᱭᱢᱟ ᱞᱮᱠᱟᱱ ᱠᱟᱛᱷᱟ ᱠᱟᱱᱟ, ᱩᱱᱠᱩᱧ ᱥᱟᱨᱦᱟᱣ ᱯᱮᱭᱟ᱾ ᱪᱮᱫᱟᱜ? ᱱᱤᱭᱟᱹ ᱚᱠᱚᱭ ᱢᱚᱡᱽ ᱦᱚᱲ ᱛᱮᱦᱚᱸ ᱥᱚᱢᱟᱡᱽ ᱦᱮᱱᱟᱜᱼᱟ, ᱵᱟᱹᱲᱤᱡ ᱦᱚᱲ ᱛᱮᱦᱚᱸ ᱥᱚᱢᱟᱡᱽ ᱢᱮᱱᱟᱜᱼᱟ, ᱵᱟᱱᱟᱨ ᱢᱤᱞᱟᱹᱣ ᱠᱟᱛᱮ ᱜᱮ ᱥᱚᱢᱟᱡᱽ ᱡᱚᱲᱟᱣ ᱠᱟᱱᱟ᱾ ᱞᱮᱠᱤᱱ ᱚᱱᱟ ᱛᱮᱜᱮ ᱤᱧ ᱫᱚ ᱵᱟᱲᱟᱭ ᱤᱧ ᱥᱟᱨᱦᱟᱣ ᱯᱮᱭᱟ, ᱟᱨ ᱵᱷᱤᱰᱤᱭᱳ ᱥᱮᱭᱟᱨ ᱯᱮ᱾ ᱟᱨ ᱱᱤᱭᱟᱹ ᱟᱠᱷᱨᱤ ᱫᱤᱱ ᱨᱮ ᱠᱟᱱ ᱦᱤᱡᱩᱜ ᱠᱟᱱ ᱥᱟᱞ ᱨᱮᱦᱚᱸ ᱵᱚᱞᱮ ᱜᱚᱲᱚ ᱥᱟᱯᱳᱨᱴ ᱮᱢᱚᱜ ᱛᱟᱵᱚᱱ ᱯᱮ᱾ ᱟᱨ ᱱᱤᱝᱠᱟ ᱜᱮ ᱪᱮᱱᱮᱞ ᱥᱟᱵᱥᱠᱨᱟᱭᱤᱵ ᱠᱟᱛᱮ, ᱞᱟᱭᱤᱠ ᱠᱟᱛᱮ, ᱵᱷᱤᱰᱤᱭᱳ ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱯᱮ᱾ ᱟᱨ ᱦᱤ ᱢᱚᱱᱳᱵᱚᱞ ᱵᱟᱲᱦᱟᱣ ᱛᱤᱧ ᱟᱨ ᱢᱚᱡᱽ ᱢᱚᱡᱽ ᱠᱟᱛᱷᱟ ᱟᱯᱮ ᱠᱚ ᱛᱟᱞᱟᱧ ᱫᱚᱦᱚ ᱫᱟᱲᱮᱭᱟᱜᱼᱟ᱾ ᱱᱤᱭᱟᱹ ᱜᱮ ᱤᱧ ᱟᱯᱮ ᱠᱚᱴᱷᱮᱱ ᱱᱮᱦᱚᱨ ᱛᱟᱦᱮᱸ ᱠᱟᱱᱟ, ᱡᱮ ᱵᱚᱞᱮ ᱚᱱᱠᱟ ᱜᱮ ᱥᱟᱯᱳᱨᱴᱚᱜ ᱛᱟᱵᱚᱱ ᱯᱮ ᱟᱨ ᱚᱱᱠᱟ ᱜᱮ ᱟᱜᱮ ᱤᱧ ᱦᱚᱧ ᱵᱟᱲᱦᱟᱣ ᱫᱟᱲᱮᱭᱟᱜᱼᱟ ᱟᱯᱮ ᱠᱚᱣᱟᱜ ᱥᱟᱯᱳᱨᱴ ᱛᱮ, ᱟᱯᱮ ᱠᱚᱣᱟᱜ ᱫᱟᱭᱟ ᱫᱩᱞᱟᱹᱲ ᱛᱮ ᱡᱟᱦᱟᱱᱟᱜ ᱤᱧ ᱠᱟᱹᱢᱤ ᱫᱟᱲᱮᱭᱟᱜᱼᱟ᱾ ᱦᱮᱸ, ᱤᱧ ᱴᱷᱮᱡ ᱠᱷᱚᱡ ᱠᱩᱪ ᱥᱟᱭᱜᱟᱫ ᱥᱟᱣᱟᱞ ᱡᱚ ᱥᱟᱣᱟᱞ ᱫᱟ, ᱥᱟᱭᱜᱟᱫ ᱜᱤᱧ ᱥᱟᱣᱟᱞ ᱫᱟᱲᱮᱭᱟᱜ ᱠᱟᱱᱟ᱾ ᱚᱠᱚᱭ ᱵᱟᱲᱟᱭ ᱵᱩᱡᱷᱟᱹᱣ ᱵᱟᱹᱧ ᱧᱟᱢ ᱮᱫᱟ, ᱪᱮᱫᱟᱜ ᱤᱧ ᱫᱚ ᱡᱚ ᱜᱮ ᱵᱟᱹᱲᱤᱡ ᱤᱧ ᱧᱮᱞ ᱧᱟᱢ ᱮᱫᱟ ᱥᱚᱢᱟᱡᱽ ᱛᱟᱞᱟᱨᱮ, ᱭᱟ ᱚᱱᱟ ᱦᱤᱥᱟᱹᱵ ᱛᱮ ᱤᱧ ᱥᱟᱣᱟᱞ ᱠᱟᱱᱟ᱾ ᱞᱮᱠᱤᱱ ᱚᱱᱟ ᱨᱮᱦᱚᱸ ᱡᱚ ᱤᱧ ᱥᱟᱣᱟᱞ ᱫᱟ ᱥᱟᱭᱜᱟᱫ, ᱚᱱᱟ ᱦᱚᱸ ᱤᱠᱟᱹᱧ ᱠᱷᱚᱡᱚᱜᱼᱟ, ᱞᱮᱠᱤᱱ ᱤᱧ ᱦᱚᱸ ᱢᱚᱡᱽᱵᱩᱨᱤ ᱠᱟᱱ ᱛᱤᱧᱟᱹ᱾ ᱤᱧ ᱫᱚ ᱵᱚᱞᱮ ᱡᱟᱦᱟᱱᱟᱜ ᱵᱟᱹᱲᱤᱡ ᱦᱩᱭᱩᱜ ᱠᱟᱱ ᱠᱷᱟᱱ ᱥᱟᱣᱟᱞ, ᱪᱮᱫᱟᱜ ᱱᱤᱝᱠᱟ ᱦᱩᱭᱩᱜ ᱠᱟᱱᱟ, ᱪᱮᱫᱟᱜ ᱦᱟᱱᱠᱟ ᱦᱩᱭᱩᱜ ᱠᱟᱱᱟ? ᱤᱧ ᱠᱷᱩᱫ ᱟᱯᱱᱮ ᱟᱯ ᱤᱧ ᱯᱟᱨᱮᱥᱟᱱ ᱜᱮ, ᱪᱮᱫᱟᱜ ᱱᱤᱝᱠᱟᱱ ᱥᱟᱣᱟᱞ ᱥᱟᱣᱟᱞ ᱠᱚ ᱥᱚᱢᱟᱡᱽ ᱛᱟᱞᱟᱨᱮ᱾ ᱟᱨ ᱠᱤᱪᱷᱩ ᱜᱟᱹᱠᱷᱩᱲᱤᱭᱟᱹ ᱦᱚᱲ ᱠᱚ ᱢᱮᱱᱟ ᱵᱚᱞᱮ ᱥᱟᱣᱟᱞ ᱠᱟᱱ ᱜᱮᱭᱟ ᱟᱹᱨᱥᱤ ᱫᱚ᱾ ᱟᱜᱟᱨ ᱥᱚᱢᱟᱡᱽ ᱛᱟᱞᱟᱨᱮ ᱥᱟᱣᱟᱞ ᱜᱮ ᱵᱟᱢ ᱫᱚᱦᱚᱭᱟ, ᱛᱚ ᱪᱮᱠᱟ ᱛᱮᱠᱚ ᱵᱩᱡᱷᱟᱹᱣᱟ? ᱚᱠᱚᱭ ᱫᱚ ᱵᱟᱠᱚ ᱵᱩᱡᱷᱟᱹᱣ ᱫᱟ, ᱥᱤᱫᱷᱟᱹ ᱠᱚ ᱨᱟᱸᱜᱟᱜ ᱠᱟᱱᱟ, ᱠᱚ ᱮᱜᱮᱨ ᱠᱟᱱᱟ᱾ ᱟᱪᱪᱷᱟ, ᱠᱳᱭ ᱵᱟᱛ ᱵᱟᱝ, ᱮᱭᱥᱮ ᱫᱚ ᱦᱩᱭᱩᱜ ᱠᱟᱱ ᱜᱮᱭᱟ᱾ ᱟᱨ ᱤᱱᱟᱹᱜ ᱜᱤᱧ ᱜᱟᱞᱢᱟᱨᱟᱣᱟ, ᱩᱱᱟᱹᱜ ᱜᱤᱧ ᱨᱚᱲ ᱵᱟᱲᱟ᱾ ᱚᱱᱟᱛᱮ ᱱᱤᱭᱟᱹ ᱥᱟᱞ ᱨᱮᱱᱟᱜ ᱟᱠᱷᱨᱤ ᱫᱤᱱ ᱨᱮ ᱡᱚᱦᱟᱨ ᱜᱮ᱾ ᱟᱨ ᱦᱤᱡᱩᱜ ᱠᱟᱱ ᱜᱟᱯᱟ 1 ᱡᱟᱱᱩᱣᱟᱨᱤ 2025, ᱱᱤᱭᱟᱹ ᱫᱚ ᱨᱟᱹᱥᱠᱟᱹᱧ ᱟᱹᱭᱠᱟᱹᱣᱟ ᱥᱮ ᱫᱩᱠᱷᱤᱧ ᱟᱹᱭᱠᱟᱹᱣᱟ? ᱱᱚᱣᱟ ᱦᱤᱡᱩᱜ ᱠᱟᱱ 25 ᱫᱚ, 1 ᱛᱟᱹᱨᱤᱠᱷ ᱫᱚ ᱟᱵᱚ ᱞᱟᱹᱜᱤᱫ ᱫᱚ ᱤᱧ ᱢᱤᱫᱴᱮᱡ ᱠᱟᱛᱷᱟᱧ ᱫᱚᱦᱚᱭ ᱠᱟᱜᱼᱟ, ᱵᱚᱞᱮ 1 ᱛᱟᱹᱨᱤᱠᱷ ᱫᱚ ᱟᱵᱚ ᱞᱟᱹᱜᱤᱫ ᱫᱚ ᱢᱤᱫᱴᱮᱱ ᱴᱷᱤᱠ ᱫᱤᱱ ᱫᱚ ᱵᱟᱝ ᱠᱟᱱᱟ᱾ ᱠᱷᱟᱨᱥᱟᱣᱟ ᱜᱩᱞᱤ ᱠᱟᱸᱰ ᱯᱮ ᱟᱸᱡᱚᱢ ᱠᱟᱜ ᱜᱮᱭᱟ, ᱡᱚ ᱡᱷᱟᱲᱠᱷᱚᱸᱰ ᱨᱮ ᱢᱮᱱᱟᱜᱼᱟ᱾ ᱚᱸᱰᱮ ᱠᱚᱢ ᱥᱮ ᱠᱚᱢ 30,000 ᱥᱮ ᱚᱫᱷᱤᱠ ᱦᱚᱲ ᱠᱚ ᱜᱩᱞᱤ ᱛᱮ ᱥᱮ ᱵᱟᱱᱫᱩᱠ ᱛᱮᱠᱚ ᱴᱷᱩ ᱜᱚᱡ ᱞᱮᱫ ᱠᱚᱣᱟ᱾ ᱟᱫᱚ ᱚᱱᱟᱛᱮ 1 ᱡᱟᱱᱩᱣᱟᱨᱤ ᱫᱚ ᱦᱟᱨᱮᱠ ᱥᱟᱞ ᱯᱨᱚᱛᱮᱠ ᱫᱤᱱ 1 ᱡᱟᱱᱩᱣᱟᱨᱤ ᱦᱤᱡᱩᱜᱼᱟ, ᱛᱚ ᱟᱵᱚ ᱟᱹᱫᱤᱵᱟᱹᱥᱤ ᱞᱟᱹᱜᱤᱫ ᱫᱚ ᱫᱩᱠ ᱞᱮᱠᱟᱱ ᱫᱤᱱ ᱠᱟᱱᱟ᱾ ᱞᱮᱠᱤᱱ ᱤᱧ ᱫᱚ ᱫᱩᱠ ᱤᱧ ᱢᱟᱱᱟᱣᱟ᱾ ᱟᱜᱟᱨ ᱟᱯᱮ ᱯᱮ ᱨᱟᱹᱥᱠᱟᱹᱭ ᱠᱷᱟᱡ ᱫᱚ ᱨᱟᱹᱥᱠᱟᱹᱭ ᱛᱟᱵᱚᱱ ᱯᱮ, ᱞᱮᱠᱤᱱ ᱨᱟᱹᱥᱠᱟᱹ ᱵᱟᱝ ᱡᱟᱹᱨᱩᱨᱤᱭᱟ ᱟᱵᱚ ᱥᱟᱱᱛᱟᱲ ᱥᱚᱢᱟᱡᱽ ᱨᱮᱱ ᱦᱚᱲᱟᱜ᱾ ᱪᱮᱫᱟᱜ 30,000 ᱦᱚᱲ ᱜᱚᱡᱚᱜ ᱫᱚ ᱰᱮᱜ ᱰᱮᱜ ᱠᱟᱛᱷᱟ ᱫᱚ ᱵᱟᱝ ᱠᱟᱱᱟ᱾ ᱚᱱᱟ ᱢᱟᱦᱚᱞ ᱪᱮᱫ ᱞᱮᱠᱟ ᱛᱟᱦᱮᱸ ᱠᱟᱱᱟ, ᱚᱱᱟ ᱡᱚ ᱩᱱ ᱡᱚᱠᱷᱚᱱ ᱜᱷᱟᱹᱲᱤ ᱪᱮᱫ ᱞᱮᱠᱟ ᱛᱟᱦᱮᱸ ᱠᱟᱱᱟ, ᱛᱤᱱᱟᱹᱜ ᱦᱚᱲ ᱠᱚ ᱜᱚᱡ ᱮᱱᱟ᱾ 30,000 ᱱᱚᱰᱮ ᱫᱚ ᱵᱟᱝ ᱛᱟᱦᱮᱸ ᱠᱟᱱᱟ, ᱢᱤᱫᱴᱮᱱ ᱚᱱᱠᱟ ᱟᱱᱫᱳᱞᱚᱱ ᱠᱚ ᱠᱷᱲᱟ ᱞᱮᱫᱟ, 1 ᱡᱟᱱᱩᱣᱟᱨᱤ 1948 ᱨᱮ᱾ ᱟᱫᱚ ᱫᱤᱠᱩ ᱩᱱᱠᱩ ᱪᱷᱟᱹᱛᱤᱠ ᱥᱤᱫᱷᱟᱹ ᱵᱟᱱᱫᱩᱠ ᱛᱮᱠᱚ ᱴᱷᱩ ᱜᱚᱡ ᱠᱮᱫ ᱠᱚᱣᱟ᱾ 3,000 ᱥᱮ ᱚᱫᱷᱤᱠ, ᱵᱟᱝ, 30,000 ᱥᱮ ᱚᱫᱷᱤᱠ᱾ ᱢᱟ ᱛᱚᱵᱮ ᱚᱱᱠᱟ ᱜᱮ ᱜᱚᱲᱚ ᱥᱚᱯᱚᱦᱚᱫ ᱛᱟᱵᱚᱱ ᱯᱮ ᱟᱨ ᱵᱷᱤᱰᱤᱭᱳ ᱯᱮ ᱥᱮᱭᱟᱨ ᱯᱮ᱾ ᱟᱨᱦᱚᱸ ᱚᱱᱠᱟ ᱜᱮ ᱢᱚᱡᱽ ᱢᱚᱡᱽ ᱠᱟᱛᱷᱟ, ᱢᱚᱡᱽ ᱢᱚᱡᱽ ᱥᱟᱣᱟᱞ, ᱢᱚᱡᱽ ᱢᱚᱡᱽ ᱥᱟᱣᱟᱞ ᱦᱚᱸ ᱥᱟᱭᱜᱟᱫ ᱥᱟᱣᱟᱞ ᱭᱟ ᱢᱚᱡᱽ ᱥᱟᱣᱟᱞ᱾ ᱥᱮ ᱤᱧ ᱫᱚ ᱠᱟᱛᱷᱟ ᱫᱚ ᱠᱟᱹᱢᱤ ᱫᱚ ᱱᱤᱭᱟᱹ ᱠᱟᱱ ᱛᱤᱧ ᱜᱮᱭᱟ, ᱢᱚᱡᱽ ᱮᱢ ᱠᱟᱹᱢᱤᱭᱟ ᱵᱚᱭᱦᱟ, ᱢᱚᱡᱽ ᱤᱧ ᱩᱫᱩᱜᱟ, ᱵᱟᱹᱲᱤᱡ ᱮᱢ ᱠᱟᱹᱢᱤᱭᱟ ᱵᱚᱭᱦᱟ, ᱵᱟᱹᱲᱤᱡ ᱤᱧ ᱩᱫᱩᱜᱟ᱾ ᱵᱟᱥ ᱤᱧᱟᱹᱜ ᱱᱤᱭᱟᱹ ᱠᱟᱹᱢᱤ ᱠᱟᱱ ᱛᱤᱧᱟᱹ᱾ ᱵᱟᱹᱠᱤ ᱵᱟᱫ ᱫᱚ ᱟᱯᱮ ᱯᱮ ᱚᱠᱚᱭ ᱪᱚ ᱵᱟᱹᱲᱤᱡ ᱩᱫᱩᱜ ᱠᱷᱟᱡ ᱯᱮ ᱨᱟᱸᱜᱟᱜ ᱜᱮᱭᱟ, ᱞᱟᱡᱽᱢᱤ ᱠᱟᱱ ᱜᱮᱭᱟ᱾ ᱤᱱᱥᱟᱱ ᱠᱟᱱ ᱠᱷᱟᱡ ᱫᱚᱧ, ᱵᱟᱹᱲᱤᱡ ᱮᱢ ᱧᱮᱞ ᱠᱮᱫᱤᱧ ᱠᱷᱟᱡ ᱫᱚ ᱥᱮ ᱵᱟᱹᱲᱤᱡ ᱮᱢ ᱥᱟᱣᱟᱞ ᱠᱮᱫ ᱢᱮ ᱠᱷᱟᱡ ᱫᱚ ᱩᱱᱟᱹᱜ ᱟᱥᱠᱮᱛ ᱮᱢ ᱟᱹᱭᱠᱟᱹᱣ ᱜᱮᱭᱟ᱾ ᱟᱫᱚ ᱤᱱᱥᱟᱱ ᱠᱟᱱᱟ ᱵᱚᱱ ᱵᱚᱭᱦᱟ, ᱪᱮᱫᱟᱜ ᱟᱜᱟᱨ ᱵᱟᱢ ᱵᱩᱡᱷᱟᱹᱣ ᱠᱷᱟᱡ ᱵᱚᱞᱮ ᱤᱧ ᱵᱷᱟᱭᱨᱟᱞ ᱠᱤᱫᱤᱧᱟ, ᱟᱫᱚ ᱟᱥᱠᱮᱛ ᱫᱚ ᱟᱹᱭᱠᱟᱹᱜ ᱜᱮᱭᱟ᱾ ᱤᱱᱥᱟᱱ ᱠᱟᱱᱟ ᱵᱚᱱ᱾ ᱟᱨ ᱢᱚᱡᱟ ᱢᱟᱱᱛᱮ ᱚᱠᱚᱭ ᱢᱮᱱᱟ ᱢᱚᱡᱽ? ᱢᱚᱡᱽ ᱫᱚ ᱢᱚᱡᱽ ᱜᱮᱭᱟ ᱛᱷᱟᱨ, ᱚᱠᱚᱭ ᱦᱚᱸ ᱵᱟᱭ ᱨᱚᱲᱟ᱾ ᱟᱫᱚ ᱵᱟᱹᱲᱤᱡ ᱟᱫᱚᱭ ᱩᱱᱤ ᱫᱚᱭ ᱵᱤᱨᱳᱫᱷ ᱜᱮᱭᱟ᱾ ᱠᱟᱛᱷᱟ ᱢᱟ ᱠᱟᱱ ᱜᱮ ᱥᱟᱹᱦᱤ ᱜᱮ᱾ ᱤᱧ ᱦᱚᱸᱧ ᱵᱟᱹᱲᱤᱡ ᱧᱮᱞ ᱠᱷᱟᱡ ᱫᱚᱧ ᱵᱤᱨᱳᱫᱷ ᱜᱮᱭᱟ᱾ ᱟᱜᱟᱨ ᱟᱢ ᱤᱧ ᱥᱟᱣᱟᱞ ᱠᱮᱫ ᱢᱮᱭᱟ ᱥᱟᱭᱜᱟᱫ ᱧᱚᱜ, ᱟᱢ ᱦᱚᱸ ᱟᱥᱠᱮᱛ ᱫᱚᱢ ᱟᱹᱭᱠᱟᱹᱣ ᱜᱮᱭᱟ᱾ ᱢᱟ ᱛᱚᱵᱮ ᱚᱱᱠᱟ ᱜᱮ ᱜᱚᱲᱚ ᱥᱚᱯᱚᱦᱚᱫᱚᱜ ᱛᱟᱵᱚᱱ ᱯᱮ᱾ ᱟᱨ ᱟᱹᱰᱤ ᱥᱟᱨᱦᱟᱣ ᱡᱤᱛᱱᱟ ᱵᱷᱤ ᱤᱧ ᱨᱮᱱ ᱥᱟᱯᱳᱨᱴᱟᱨ ᱦᱮᱱᱟᱜ ᱯᱮᱭᱟ᱾ ᱟᱨ ᱦᱤᱡᱩᱜ ᱠᱟᱱ ᱥᱟᱞ ᱨᱮ ᱟᱨ ᱛᱮᱫ ᱢᱚᱡᱽ ᱛᱮ ᱵᱚᱞᱮ ᱱᱤᱛᱚᱜ 3000 ᱦᱮᱱᱟᱜ ᱠᱚᱣᱟ, 3000 ᱢᱮᱱᱟᱜ ᱯᱮᱭᱟ᱾ ᱦᱤᱡᱩᱜ ᱠᱟᱱ 2025, 26 ᱦᱤᱡᱩᱜ ᱦᱤᱡᱩᱜ ᱛᱮ ᱠᱚᱢ ᱥᱮ ᱠᱚᱢ 30,000 ᱠᱷᱚᱡ ᱡᱟᱫᱟᱭ ᱛᱟᱵᱚᱱ ᱯᱮ᱾ ᱤᱧᱟᱹᱜ ᱱᱤᱭᱟᱹ ᱢᱚᱱᱮ ᱨᱮ ᱢᱮᱱᱟᱜ ᱛᱤᱧᱟᱹ 30,000 ᱠᱷᱚᱡ ᱡᱟᱫᱟᱜ ᱛᱤᱧᱟᱹ, ᱢᱚᱱᱮ ᱨᱮ ᱢᱮᱱᱟᱜ ᱛᱤᱧᱟᱹ 30,000 ᱠᱷᱚᱡ ᱡᱟᱫᱟ ᱟᱵᱚ ᱥᱟᱵᱥᱠᱨᱟᱭᱤᱵ ᱯᱮ ᱵᱮᱱᱟᱣᱟ᱾ ᱞᱮᱠᱤᱱ ᱵᱟᱠᱤ ᱵᱟᱛ ᱫᱚ ᱟᱯᱮ ᱩᱯᱚᱨ ᱨᱮ ᱠᱟᱱᱟ᱾ ᱤᱧᱟᱹᱜ ᱢᱚᱱᱮ ᱨᱮ ᱢᱮᱱᱟᱜ ᱛᱤᱧᱟᱹ 30,000 ᱠᱷᱚᱡ ᱡᱟᱫᱟᱜ ᱛᱤᱧᱟᱹ ᱥᱟᱵᱥᱠᱨᱟᱭᱵᱟᱨ᱾ ᱞᱮᱠᱤᱱ ᱟᱯᱮ ᱥᱚᱢᱟᱡᱽ ᱨᱮᱱ ᱪᱮᱫ ᱯᱮ ᱜᱩᱱᱟᱹᱱᱚᱜ ᱠᱟᱱᱟ, ᱪᱮᱫ ᱯᱮ ᱵᱤᱪᱟᱹᱨ ᱮᱫᱟ, ᱤᱧᱟᱹᱜ ᱠᱟᱛᱷᱟ ᱯᱮ ᱢᱚᱡᱽ ᱯᱮ ᱠᱩᱥᱤᱭᱟᱜᱼᱟ ᱥᱮ ᱵᱟᱯᱮ ᱠᱩᱥᱤᱭᱟᱜ ᱠᱟᱱᱟ, ᱟᱯᱮ ᱩᱯᱚᱨ ᱨᱮ ᱰᱤᱯᱮᱱᱰ ᱠᱟᱱᱟ᱾ ᱢᱟ ᱛᱚᱵᱮ ᱧᱟᱯᱟᱢᱚᱜ ᱟᱵᱚᱱ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱧᱤᱫᱟᱹ᱾ ᱟᱨ ᱦᱤᱡᱩᱜ ᱠᱟᱱ 1 ᱡᱟᱱᱩᱣᱟᱨᱤ, 1 ᱡᱟᱱᱩᱣᱟᱨᱤ 2025 ᱡᱚᱦᱟᱨ ᱦᱚᱸ ᱟᱨ ᱫᱩᱠ ᱟᱛᱮ ᱠᱟᱛᱷᱟ ᱦᱚᱸᱧ ᱪᱟᱞ ᱟᱯᱮ ᱠᱟᱱᱟ᱾ ᱫᱩᱠ ᱞᱮᱠᱟᱱ ᱫᱤᱱ ᱦᱚᱸ ᱠᱟᱱᱟ ᱟᱨ ᱠᱤᱪᱷᱩ ᱦᱚᱲᱟᱜ ᱨᱟᱹᱥᱠᱟᱹ ᱞᱮᱠᱟᱱ ᱫᱤᱱ ᱦᱚᱸ ᱠᱟᱱᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾